ᱯᱮ ᱧᱮᱞ ᱫᱟᱲᱮᱭᱟᱜ ᱠᱟᱱᱟ, ᱱᱤᱛᱚᱜ ᱱᱟᱦᱟᱜ ᱱᱚᱜᱼᱚ ᱱᱚᱰᱮ ᱞᱤᱧ ᱦᱮᱡ ᱟᱠᱟᱱᱟ᱾ ᱱᱚᱜᱼᱚ ᱱᱚᱰᱮ ᱱᱟᱦᱟᱜ ᱫᱟᱜ ᱫᱩᱞᱩᱜ ᱠᱟᱱᱟ, ᱱᱚᱰᱮ ᱫᱟᱜ ᱫᱩᱞᱩᱜ ᱠᱟᱱᱟ, ᱱᱚᱰᱮ ᱫᱟᱜ ᱫᱩᱞᱩᱜ ᱠᱟᱱᱟ, ᱦᱟᱱᱛᱮ ᱨᱮ ᱩᱰᱩᱠᱚᱜ ᱠᱟᱱᱟ, ᱦᱟᱱᱟ ᱠᱩᱸᱰᱚ ᱨᱮ ᱱᱟᱦᱟᱜ ᱩᱰᱩᱠᱚᱜ ᱠᱟᱱᱟ᱾ ᱚᱸᱰᱮ ᱵᱚᱱ ᱧᱮᱞ ᱫᱟᱲᱮᱭᱟᱜᱼᱟ ᱱᱟᱦᱟᱜ ᱚᱱᱟ ᱛᱤᱱᱟᱹᱜ ᱠᱚᱲᱟ ᱵᱳᱴ᱾ ᱱᱚᱜᱼᱚ ᱱᱚᱝᱠᱟ ᱛᱮᱯᱮ ᱧᱮᱞᱮᱫ ᱠᱚᱣᱟ ᱦᱟᱸᱜ, ᱱᱩᱠᱩ ᱧᱮᱞ ᱠᱚ ᱛᱟᱵᱚᱱ ᱯᱮ᱾ ᱱᱚᱝᱠᱟ ᱫᱚ ᱯᱩᱨᱟᱹ ᱦᱟᱱᱮ ᱱᱟ ᱤᱭᱟᱹ ᱠᱚ ᱧᱮᱞᱮᱫ ᱠᱚᱣᱟ ᱦᱚᱲ ᱠᱚ᱾ ᱱᱚᱝᱠᱟ ᱫᱚ ᱵᱚᱦᱩᱛ ᱟᱸᱰᱮ ᱦᱚᱲ ᱢᱮᱱᱟᱜ ᱠᱚᱣᱟ ᱦᱟᱱᱮ ᱦᱟᱱᱛᱮ᱾ ᱥᱟᱱᱟᱢ ᱠᱚᱜᱮ ᱱᱤᱛᱚᱜ ᱫᱚᱯᱮ ᱧᱮᱞ ᱫᱟᱲᱮᱭᱟᱜ ᱠᱟᱱᱟ, ᱱᱚᱰᱮ ᱱᱟᱦᱟᱜ ᱛᱩᱯᱩᱱᱟᱹᱭ ᱜᱷᱟᱴ ᱴᱷᱮᱱ ᱱᱟᱦᱟᱜ ᱞᱤᱧ ᱥᱮᱴᱮᱨ ᱟᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟᱛᱮ ᱱᱚᱰᱮ ᱠᱚ ᱚᱠᱚᱭ ᱠᱚ ᱮᱠᱥᱤᱰᱮᱱᱴ ᱠᱟᱛᱮ ᱠᱚ ᱜᱚᱡ ᱟᱠᱟᱱᱟ ᱠᱤ ᱟᱨ ᱯᱟᱹᱥᱤ ᱧᱩ, ᱯᱟᱹᱥᱤ ᱠᱟᱛᱮ ᱠᱚ ᱜᱚᱡ ᱟᱠᱟᱱᱟ ᱠᱚ ᱟᱨ ᱪᱮᱫ ᱞᱮᱠᱟ ᱠᱟᱛᱮ ᱠᱚ ᱜᱚᱡ ᱟᱠᱟᱱᱟ, ᱩᱱᱠᱩ ᱠᱚᱫᱚ ᱱᱚᱰᱮ ᱠᱷᱚᱱ ᱱᱟᱦᱟᱜ ᱱᱚᱜᱼᱚ ᱱᱚᱰᱮ ᱫᱷᱟᱹᱨᱤᱡ ᱛᱮᱫᱚ ᱩᱱᱠᱩ ᱫᱚ ᱱᱚᱰᱮ ᱠᱚ ᱟᱹᱛᱩᱭᱮᱫᱼᱟ ᱠᱚ ᱱᱟᱦᱟᱜ᱾ ᱟᱨ ᱚᱠᱚᱭ ᱡᱮ ᱵᱮᱥ ᱛᱮᱠᱚ ᱱᱚᱝᱠᱟ ᱫᱚ ᱯᱩᱞᱥᱩ ᱯᱩᱞᱥᱩ ᱜᱮ ᱧᱮᱞᱚᱜ ᱠᱟᱱᱟ, ᱵᱮᱥ ᱦᱚᱸ ᱵᱟᱭ ᱧᱮᱞᱚᱜ ᱠᱟᱱᱟ᱾ ᱤᱱᱟᱹ ᱠᱚᱜᱮ ᱧᱮᱞ ᱛᱟᱵᱚᱱ ᱯᱮ, ᱱᱚᱜᱼᱚ ᱱᱟ ᱠᱚᱨᱮ ᱠᱚ ᱯᱷᱳᱴᱳᱜ ᱠᱟᱱᱟ ᱠᱚ, ᱧᱮᱞ ᱯᱮ᱾ ᱱᱚᱜᱼᱚ ᱱᱚᱝᱠᱟ ᱧᱮᱞ ᱯᱮ, ᱱᱚᱜᱼᱚ ᱱᱚᱝᱠᱟ᱾ A few moments later. ᱥᱟᱱᱟᱢ ᱠᱚᱜᱮ ᱟᱯᱮ ᱧᱮᱞ ᱫᱟᱲᱮᱭᱟᱹᱧ ᱠᱟᱱᱟ, ᱱᱤᱛᱚᱜ ᱱᱟᱜ ᱱᱚᱜᱼᱚᱭ ᱤᱭᱟᱹ ᱞᱮ ᱦᱮᱡ ᱟᱠᱟᱱᱟ ᱱᱟᱦᱟᱜ ᱱᱚᱰᱮ ᱵᱷᱤᱢᱠᱩᱸᱰ ᱱᱟᱦᱟᱜ, ᱱᱚᱣᱟ ᱡᱮ ᱟᱵᱚ ᱛᱟᱨ ᱚᱲᱟᱜ ᱱᱟᱦᱟᱜ ᱚᱸᱰᱮ ᱞᱮ ᱥᱮᱴᱮᱨ ᱟᱠᱟᱱᱟ᱾ ᱟᱨ ᱱᱚᱰᱮ ᱟᱹᱰᱤ ᱜᱟᱱ ᱦᱚᱲ ᱠᱚ ᱦᱤᱡᱩᱜ ᱠᱟᱱᱟ ᱱᱚᱰᱮ ᱯᱷᱳᱴᱳ ᱞᱟᱹᱜᱤᱫ ᱛᱮ, ᱢᱚᱡᱽ ᱵᱩᱡᱷᱟᱹᱜ ᱠᱟᱱᱟ᱾ ᱟᱨ ᱱᱚᱰᱮ ᱢᱤᱫᱴᱟᱝ ᱤᱭᱟᱹ ᱟᱵᱚ ᱥᱟᱱᱛᱟᱲ ᱢᱤᱫᱴᱟᱝ ᱤᱭᱟᱹ ᱟᱞᱵᱚᱢ ᱯᱮ ᱧᱮᱞ ᱵᱟᱲᱟ ᱟᱠᱟᱫ, ᱱᱚᱰᱮ ᱠᱤᱱ ᱵᱷᱤᱢᱠᱩᱸᱰ ᱨᱮᱠᱤᱱ ᱥᱩᱴᱤᱝ ᱟᱠᱟᱫ ᱫᱚ, ᱟᱹᱰᱤ ᱢᱚᱡᱽ ᱩᱱᱠᱤᱱ ᱦᱚᱸ ᱯᱩᱨᱟᱹ ᱚᱱᱟ ᱡᱟᱹᱲᱤ ᱱᱟᱹᱲᱤ ᱢᱚᱱᱮ ᱛᱟᱢ ᱫᱚ, ᱤᱧ ᱨᱮ ᱡᱷᱟᱢᱯᱟ ᱡᱷᱟᱹᱞᱤ ᱥᱟᱱᱟᱢ ᱠᱟᱱ ᱫᱚ, ᱨᱟᱹᱥᱤ ᱟᱹᱛᱩ ᱠᱩᱞᱦᱤ ᱨᱮᱢ ᱯᱟᱸᱡᱟ ᱵᱟᱲᱟᱭᱤᱧ᱾ ᱦᱚᱨᱚᱵᱚᱨᱚ᱾ ᱱᱚᱜᱼᱚ ᱱᱟ ᱚᱲᱟᱜ ᱜᱮᱠᱤᱱ ᱚᱱᱟ ᱫᱚᱠᱤᱱ ᱯᱷᱚᱞᱳ ᱟᱠᱟᱫᱼᱟ ᱱᱟᱦᱟᱜ᱾ ᱱᱚᱣᱟ ᱚᱲᱟᱜ ᱜᱮ ᱚᱱᱟ ᱧᱮᱞᱛᱮ ᱟᱯᱮ ᱯᱮ ᱴᱷᱤᱠᱟᱹ ᱫᱟᱲᱮᱭᱟᱜᱼᱟ ᱯᱮ ᱱᱚᱰᱮ ᱱᱟᱦᱟᱜ ᱧᱮᱞ ᱠᱟᱛᱮᱫ᱾ ᱟᱨ ᱱᱚᱰᱮ ᱟᱵᱚ ᱱᱟᱦᱟᱜ ᱛᱮᱦᱮᱧ ᱡᱟᱝ ᱵᱟᱦᱟ ᱠᱚ ᱟᱹᱛᱩᱭᱟ ᱛᱚ, ᱱᱚᱰᱮ ᱥᱮᱴᱮᱨ ᱦᱩᱭ ᱠᱟᱱᱟ᱾ ᱟᱨ ᱤᱧ ᱦᱚᱸ ᱤᱱᱟᱹᱜ ᱜᱤᱧ ᱞᱟᱹᱭᱮᱫ ᱛᱟᱵᱚᱱᱟ, ᱫᱮᱞᱟ ᱵᱚᱱ ᱢᱟᱲᱟᱝ ᱥᱮᱫ ᱵᱚᱱ ᱧᱮᱞᱟ᱾ ᱱᱚᱰᱮ ᱫᱚ ᱩᱱᱠᱩ ᱠᱚ ᱵᱤᱴᱤ ᱛᱟᱠᱚ ᱠᱚ ᱯᱷᱳᱴᱳ ᱠᱚ ᱩᱴᱷᱟᱹᱜ ᱠᱟᱱᱟ ᱠᱚ ᱱᱚᱣᱟ ᱤᱭᱟᱹ ᱨᱮ᱾ ᱥᱟᱱᱟᱢ ᱠᱚᱜᱮ ᱟᱨ ᱢᱤᱫᱴᱮᱱ ᱡᱟᱭᱜᱟ ᱱᱟᱦᱟᱜ ᱞᱮ ᱦᱤᱡᱩᱜ ᱠᱟᱱᱟ᱾ ᱱᱚᱣᱟ ᱫᱚ ᱡᱟᱭᱜᱟ ᱱᱟᱦᱟᱜ ᱱᱚᱰᱮ ᱱᱟᱦᱟᱜ ᱵᱷᱤᱢᱠᱩᱸᱰ ᱨᱮ, ᱚᱱᱟ ᱱᱟᱦᱟᱜ ᱚᱠᱟᱨᱮ ᱪᱚᱝ ᱚᱱᱟ ᱪᱟᱛᱚᱢ ᱚᱲᱟᱜ ᱢᱮᱱᱟᱜ ᱫᱚ, ᱚᱸᱰᱮ ᱱᱟᱦᱟᱜ ᱞᱮ ᱥᱮᱱᱚᱜ ᱠᱟᱱᱟ᱾ ᱟᱨ ᱱᱚᱰᱮ ᱫᱚ ᱴᱤᱠᱤᱴ ᱮᱫᱼᱟ ᱠᱚ, ᱱᱚᱰᱮ ᱱᱟᱦᱟᱜ 10 ᱴᱟᱠᱟ ᱞᱮᱠᱟ, ᱢᱤᱫᱴᱟᱝ ᱴᱤᱠᱤᱴ 10 ᱴᱟᱠᱟ ᱞᱮᱠᱟ ᱠᱚ ᱤᱭᱟᱹᱭᱮᱫᱼᱟ ᱠᱚ᱾ ᱟᱨ ᱚᱱᱟ ᱪᱟᱛᱚᱢ ᱚᱲᱟᱜ ᱱᱟᱦᱟᱜ ᱞᱮ ᱪᱟᱞᱟᱜ ᱠᱟᱱᱟ, ᱧᱮᱞ ᱫᱟᱲᱮᱭᱟᱞᱮ ᱯᱮ ᱚᱱᱟ ᱵᱷᱤᱢᱠᱩᱸᱰ ᱡᱚᱝ ᱜᱟᱰᱟ ᱠᱷᱚᱱ ᱚᱱᱟ ᱯᱩᱞᱚ ᱠᱷᱚᱱ ᱚᱠᱟ ᱡᱟᱭᱜᱟᱴᱟ ᱧᱮᱞᱚᱜᱼᱟ, ᱚᱱᱟ ᱜᱮ ᱱᱟᱦᱟᱜ ᱥᱚ ᱫᱚ ᱧᱮᱞᱚᱜ ᱠᱟᱱᱟ᱾ ᱚᱸᱰᱮ ᱜᱮ ᱱᱟᱦᱟᱜ ᱞᱮ ᱥᱮᱱᱚᱜ ᱠᱟᱱᱟ ᱟᱨ ᱫᱮᱞᱟ ᱵᱚ ᱧᱮᱞᱟ ᱵᱚ᱾ ᱱᱚᱜᱼᱚ ᱱᱚᱝᱠᱟ ᱡᱟᱭᱜᱟ ᱠᱚᱢᱟ, ᱱᱚᱣᱟ ᱯᱞᱮᱥ ᱫᱚ ᱱᱟᱦᱟᱜ ᱱᱚᱜᱼᱚ ᱱᱚᱝᱠᱟᱱ ᱜᱮᱭᱟ ᱱᱟᱦᱟᱜ ᱱᱚᱰᱮᱱᱟᱜ ᱫᱚ᱾ ᱤᱱᱟᱹ ᱯᱚᱨᱮ ᱱᱟᱦᱟᱜ ᱱᱚᱰᱮ ᱱᱟᱦᱟᱜ ᱵᱚᱞᱚᱱ ᱠᱟᱹᱱᱟᱹᱧ ᱱᱟᱦᱟᱜ, ᱱᱤᱛᱚᱜ ᱵᱚ ᱧᱮᱞᱟ ᱚᱱᱛᱮᱱᱟᱜ ᱡᱟᱭᱜᱟ ᱠᱚ ᱪᱮᱫ ᱞᱮᱠᱟ᱾ ᱱᱩᱠᱩ ᱠᱚᱫᱚ ᱠᱚ ᱨᱩᱣᱟᱹᱲ ᱮᱱᱟ ᱠᱚ᱾ ᱱᱤᱛᱚᱜ ᱫᱚ ᱟᱞᱮ ᱫᱚᱞᱮ ᱵᱚᱞᱚᱱ ᱠᱟᱱᱟ ᱱᱟᱦᱟᱜ᱾ ᱧᱮᱞ ᱫᱟᱲᱮᱭᱟᱜ ᱯᱮ, ᱱᱚᱰᱮ ᱫᱚ ᱠᱤᱱ ᱴᱤᱠᱤᱴ ᱮᱜᱼᱟ ᱠᱤᱱ ᱱᱟᱦᱟᱜ, ᱱᱩᱜᱼᱩ ᱱᱩᱠᱤᱱ ᱜᱮᱠᱤᱱ ᱴᱤᱠᱤᱴ ᱮᱜᱼᱟ, 10 ᱴᱟᱠᱟ ᱞᱮᱠᱟ ᱠᱤᱱ ᱦᱟᱛᱟᱣᱮᱜᱼᱟ ᱠᱤᱱ ᱱᱚᱰᱮ ᱫᱚ᱾ ᱟᱨ ᱱᱚᱰᱮ ᱫᱚ ᱱᱩᱠᱩ ᱠᱚᱠᱚ ᱨᱩᱣᱟᱹᱲ ᱪᱟᱵᱟᱭᱮᱱᱟ ᱠᱚ᱾ ᱱᱚᱰᱮ ᱫᱚ ᱤᱱᱟᱹᱜ ᱦᱚᱲ ᱠᱚ ᱟᱹᱣᱨᱤ ᱠᱚ ᱦᱤᱡᱩᱜᱼᱟ ᱱᱟᱦᱟᱜ, ᱦᱟᱱᱛᱮ ᱨᱮᱜᱮ ᱡᱟᱝ ᱵᱟᱦᱟ ᱠᱚ ᱟᱹᱛᱩ ᱵᱟᱲᱟᱭᱮᱫᱼᱟ ᱠᱚ, ᱛᱚ ᱤᱱᱟᱹᱜ ᱵᱷᱤᱲ ᱜᱮ ᱦᱟᱱᱛᱮ ᱨᱮ ᱢᱮᱱᱟᱜ ᱟᱠᱟᱫᱟ᱾ ᱟᱞᱮ ᱫᱚ ᱯᱷᱟᱸᱠᱟ ᱴᱟᱭᱤᱢ ᱨᱮᱞᱮ ᱦᱮᱡ ᱟᱠᱟᱱᱟ ᱱᱚᱛᱮ ᱫᱚ ᱱᱟᱦᱟᱜ᱾ ᱱᱚᱛᱮ ᱢᱟᱲᱟᱝ ᱞᱮ ᱧᱮᱞᱟᱞᱮ, ᱛᱟᱨᱯᱚᱨᱮ ᱦᱟᱱᱛᱮ ᱵᱚᱱ ᱥᱮᱱᱚᱜᱼᱟ᱾ ᱧᱮᱞ ᱫᱟᱲᱮᱭᱟᱜ ᱠᱟᱱᱟ ᱯᱮ ᱱᱚᱣᱟ ᱡᱟᱭᱜᱟ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱜᱮᱴ, ᱱᱚᱣᱟ ᱢᱤᱫᱴᱟᱝ ᱜᱮᱴ ᱠᱟᱱᱟ ᱱᱟᱦᱟᱜ᱾ ᱱᱚᱰᱮ ᱞᱮ ᱵᱚᱞᱚᱱ ᱠᱟᱱᱟ᱾ ᱱᱚᱰᱮ ᱫᱚ ᱟᱹᱰᱤᱜᱟᱱ ᱦᱚᱲ ᱠᱚᱠᱚ ᱯᱷᱳᱴᱳ ᱠᱚᱠᱚ ᱩᱴᱷᱟᱹᱜ ᱠᱟᱱᱟ ᱠᱚ, ᱱᱩᱠᱩ ᱯᱮ ᱧᱮᱞ ᱫᱟᱲᱮᱭᱟᱠᱚ ᱠᱟᱱᱟ, ᱚᱠᱚᱭ ᱚᱠᱟ ᱞᱮᱠᱟ ᱠᱚ ᱩᱴᱷᱟᱹᱣ ᱫᱟᱲᱮᱭᱟᱜ ᱠᱟᱱᱟ ᱠᱚ᱾ ᱱᱚᱰᱮ ᱫᱩᱲᱩᱵ ᱞᱟᱹᱜᱤᱫ ᱡᱟᱭᱜᱟ ᱢᱚᱥᱛ ᱜᱮᱭᱟ ᱱᱚᱣᱟ ᱫᱚ᱾ ᱱᱚᱰᱮ ᱱᱩᱠᱩ ᱠᱚᱲᱟ ᱠᱚᱠᱚ ᱫᱩᱲᱩᱵ ᱠᱟᱱᱟ ᱟᱨ ᱱᱚᱛᱮ ᱨᱮ ᱱᱩᱠᱩ ᱠᱚ ᱱᱟᱦᱟᱜ ᱠᱚ ᱫᱩᱲᱩᱵ ᱵᱟᱲᱟ ᱠᱟᱱᱟ᱾ ᱱᱚᱰᱮ ᱫᱚ ᱡᱟᱭᱜᱟᱴᱟ ᱢᱚᱥᱛ ᱵᱩᱡᱷᱟᱹᱜ ᱠᱟᱱᱟ᱾ ᱱᱚᱰᱮ ᱫᱚ ᱟᱨ ᱢᱤᱫᱴᱟᱝ ᱜᱮᱴ᱾ ᱱᱤᱭᱟᱹ ᱯᱚᱨᱮ ᱱᱤᱛᱚᱜ ᱫᱚᱞᱮ ᱵᱚᱞᱚᱱ ᱠᱟᱱᱟ᱾ ᱦᱟᱱᱮ ᱧᱮᱞ ᱯᱮ, ᱧᱩᱛ ᱜᱮ ᱧᱮᱞᱚᱜ ᱠᱟᱱᱟ, ᱚᱱᱟᱛᱮ ᱥᱩᱨ ᱠᱟᱛᱮ ᱜᱤᱧ ᱫᱮᱠᱷᱟᱣ ᱟᱯᱮᱭᱟ᱾ ᱟᱨ ᱱᱚᱛᱮ ᱱᱩᱠᱩ ᱠᱚ ᱦᱤᱡᱩᱜ ᱠᱟᱱᱟ ᱠᱚ᱾ ᱱᱚᱛᱮ ᱱᱟᱦᱟᱜ ᱱᱤᱛᱚᱜ ᱫᱚᱞᱮ ᱪᱟᱞᱟᱜ ᱠᱟᱱᱟ ᱱᱟᱦᱟᱜ, ᱱᱩᱠᱩ ᱱᱚᱝᱠᱟ ᱛᱮᱠᱚ ᱵᱷᱤᱲᱟᱹᱣ ᱠᱟᱱᱟ ᱠᱚ, ᱱᱚᱝᱠᱟ ᱛᱮᱫᱚ ᱠᱩᱸᱰᱚ ᱱᱟᱦᱟᱜ ᱠᱚ ᱥᱮᱱᱚᱜ ᱠᱟᱱᱟ ᱛᱚ, ᱚᱱᱟᱛᱮ ᱚᱠᱟ ᱞᱮᱠᱟ ᱛᱮᱵᱚ ᱪᱟᱞᱟᱜᱼᱟ? ᱱᱚᱰᱮ ᱠᱷᱚᱱ ᱞᱮᱸᱜᱟ ᱫᱷᱟᱨᱮ ᱛᱮᱵᱚ ᱪᱟᱞᱟᱜᱼᱟ᱾ ᱱᱚᱝᱠᱟ ᱛᱮ ᱞᱮᱸᱜᱟ ᱫᱷᱟᱨᱮ ᱛᱮᱞᱮ ᱪᱟᱞᱟᱜᱼᱟ᱾ ᱱᱚᱝᱠᱟ ᱛᱮ ᱛᱤᱱᱟᱹᱜ ᱜᱟᱱ ᱠᱚ ᱦᱚᱲ ᱠᱟᱱᱟ, ᱧᱮᱞ ᱠᱚᱯᱮ ᱛᱤᱱᱟᱹᱜ ᱜᱟᱱ ᱠᱚ ᱦᱚᱲ ᱠᱟᱱᱟ ᱱᱚᱛᱮ ᱨᱮ ᱱᱟᱦᱟᱜ᱾ ᱱᱚᱜᱼᱚ ᱱᱚᱰᱮ ᱫᱟᱜ ᱫᱩᱞᱩᱜ ᱠᱟᱱ ᱴᱷᱮᱱ ᱱᱟᱦᱟᱜ ᱠᱚ ᱦᱮᱡ ᱟᱠᱟᱱᱟ, ᱱᱚᱣᱟ ᱠᱩᱸᱰᱚ ᱡᱟᱭᱜᱟ ᱨᱮ᱾ ᱱᱚᱣᱟ ᱫᱚ ᱠᱩᱸᱰᱚ ᱡᱟᱭᱜᱟ ᱨᱮ ᱪᱮᱫ ᱞᱮᱠᱟ ᱠᱚ ᱦᱚᱲ ᱠᱟᱱᱟ ᱠᱚ, ᱯᱩᱨᱟᱹ ᱴᱷᱮᱞᱟ ᱢᱮᱞᱟ ᱠᱚ ᱦᱤᱡᱩᱜ ᱠᱟᱱᱟ ᱠᱚ ᱩᱱᱠᱩ, ᱧᱮᱞ ᱠᱚᱯᱮ᱾ ᱳᱠᱮ, ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱤᱛᱚᱜ ᱱᱟᱦᱟᱜ ᱱᱚᱜᱼᱚ ᱱᱚᱰᱮ ᱞᱤᱧ ᱦᱮᱡ ᱟᱠᱟᱱᱟ᱾ ᱱᱚᱜᱼᱚ ᱱᱚᱰᱮ ᱱᱟᱦᱟᱜ ᱫᱟᱜ ᱫᱩᱞᱩᱜ ᱠᱟᱱᱟ, ᱱᱚᱰᱮ ᱫᱟᱜ ᱫᱩᱞᱩᱜ ᱠᱟᱱᱟ, ᱱᱚᱰᱮ ᱫᱟᱜ ᱫᱩᱞᱩᱜ ᱠᱟᱱᱟ, ᱦᱟᱱᱛᱮ ᱨᱮ ᱩᱰᱩᱠᱚᱜ ᱠᱟᱱᱟ, ᱦᱟᱱᱟ ᱠᱩᱸᱰᱚ ᱨᱮ ᱱᱟᱦᱟᱜ ᱩᱰᱩᱠᱚᱜ ᱠᱟᱱᱟ᱾ ᱚᱸᱰᱮ ᱵᱚᱱ ᱧᱮᱞ ᱫᱟᱲᱮᱭᱟᱜᱼᱟ ᱱᱟᱦᱟᱜ, ᱚᱱᱟ ᱛᱤᱱᱟᱹᱜ ᱠᱚᱲᱟ ᱵᱚᱦᱩᱛ ᱦᱟᱸᱰᱮ ᱠᱚ ᱦᱚᱲ ᱠᱟᱱᱟ, ᱱᱚᱝᱠᱟ ᱛᱮᱯᱮ ᱧᱮᱞ ᱫᱟᱲᱮᱭᱟᱜ ᱠᱟᱱᱟ᱾ ᱡᱟᱹᱥᱛᱤ ᱫᱷᱟᱨᱟ ᱜᱮ ᱚᱱᱠᱟ ᱛᱮᱠᱚ ᱯᱷᱳᱴᱳᱜ ᱠᱟᱱᱟ ᱠᱚ᱾ ᱟᱨ ᱱᱚᱰᱮ ᱱᱟᱦᱟᱜ ᱫᱟᱜ ᱫᱩᱞᱩᱜ ᱠᱟᱱᱟ, ᱟᱨ ᱦᱟᱱᱟ ᱢᱟᱲᱟᱝ ᱥᱮᱫ ᱨᱮ ᱪᱟᱞᱟᱣ ᱞᱮᱱᱠᱷᱟᱱ ᱚᱱᱛᱮ ᱨᱮ ᱱᱟᱦᱟᱜ ᱵᱚᱱ ᱧᱮᱞᱟ ᱱᱟᱦᱟᱜ ᱚᱠᱟᱨᱮ ᱫᱟᱜ ᱱᱟᱦᱟᱜ ᱩᱰᱩᱠᱚᱜ ᱠᱟᱱᱟ, ᱚᱱᱛᱮ ᱨᱮ ᱵᱚᱱ ᱫᱮᱞᱟ ᱵᱚ, ᱚᱱᱛᱮ ᱵᱚᱱ ᱧᱮᱞᱟ ᱱᱟᱦᱟᱜ, ᱚᱱᱛᱮ ᱨᱮ ᱢᱟᱲᱟᱝ ᱥᱮᱫ ᱫᱮᱠᱷᱟᱣ ᱟᱯᱮ᱾ ᱢᱚᱥᱛ ᱱᱚᱰᱮ ᱠᱚ ᱫᱩᱲᱩᱵ ᱞᱟᱹᱜᱤᱫ ᱠᱚ ᱮᱢ ᱟᱠᱟᱫ ᱠᱚ, ᱱᱚᱰᱮ ᱯᱩᱨᱟᱹ ᱛᱮᱭᱟᱨ ᱟᱠᱟᱫ ᱠᱚ, ᱟᱹᱰᱤ ᱢᱚᱥᱛ ᱧᱮᱞᱚᱜ ᱠᱟᱱᱟ ᱱᱚᱰᱮ ᱫᱩᱲᱩᱵ ᱞᱟᱹᱜᱤᱫ ᱫᱚ᱾ ᱛᱮᱭᱟᱨ ᱵᱟᱲᱟ ᱟᱠᱟᱫ ᱠᱚ, ᱱᱚᱰᱮ ᱫᱚ ᱥᱩᱴᱤᱝ ᱦᱚᱸ ᱦᱩᱭ ᱠᱟᱱᱟ ᱟᱹᱰᱤ ᱜᱟᱱ ᱯᱚᱦᱚ ᱫᱷᱟᱨᱟ ᱜᱮ ᱱᱚᱰᱮ ᱫᱚ᱾ ᱟᱨ ᱱᱚᱰᱮ ᱫᱚ ᱯᱩᱨᱟᱹ ᱥᱟᱵᱢᱮ ᱜᱮᱠᱚ ᱯᱷᱳᱴᱳᱭᱮᱫ ᱠᱚᱣᱟ, ᱥᱟᱵᱢᱮ ᱟᱨ ᱯᱷᱳᱴᱳ ᱢᱤᱭᱟᱹᱧ ᱟᱨ ᱱᱚᱰᱮ ᱞᱟᱝ ᱩᱰᱩᱠ ᱛᱚᱨᱟ ᱟᱢᱟ, ᱚᱱᱮ ᱚᱱᱠᱟ᱾ ᱱᱚᱰᱮ ᱫᱚ ᱞᱚᱜᱚᱱ ᱫᱷᱟᱨᱟ ᱜᱮᱠᱚ ᱯᱷᱳᱴᱳᱭᱮᱫ ᱠᱚᱣᱟ᱾ ᱟᱹᱞᱤᱧ ᱫᱚ ᱯᱷᱳᱴᱳ ᱟᱠᱟᱫ ᱞᱤᱧᱟ ᱠᱚ᱾ ᱢᱟ ᱟᱹᱵᱤᱱ ᱚᱠᱟᱨᱮ ᱴᱷᱤᱠᱟᱹ ᱞᱮᱠᱟ ᱧᱮᱞᱮᱫ ᱵᱤᱱᱟ ᱤᱱᱥᱴᱟᱜᱨᱟᱢ ᱨᱮ ᱚᱠᱟ ᱞᱮᱠᱟ? ᱦᱳᱭ, ᱤᱱᱥᱴᱟᱜᱨᱟᱢ ᱨᱮ ᱨᱤᱞᱥ ᱨᱮ ᱟᱹᱞᱤᱧ ᱜᱮ ᱦᱟᱥᱴ᱾ ᱚᱱᱟ ᱠᱷᱟᱹᱛᱤᱨ ᱜᱮ ᱟᱹᱵᱤᱱ ᱫᱚ ᱠᱚᱢ ᱛᱟᱵᱤᱱᱟ ᱠᱤᱱ ᱧᱮᱞᱟ ᱛᱟᱦᱮᱸᱫ, ᱠᱚᱢ ᱜᱮ ᱧᱮᱞᱟ᱾ ᱟᱨ ᱱᱚᱛᱮ ᱧᱮᱞ ᱠᱚᱯᱮ ᱱᱩᱠᱩ ᱠᱚ᱾ ᱟᱨ ᱱᱚᱣᱟ ᱠᱚᱨᱮ ᱱᱩᱠᱩ ᱠᱚ ᱨᱟᱠᱟᱵ ᱟᱠᱟᱱᱟ ᱚᱱᱛᱮ ᱫᱚ᱾ ᱱᱚᱸᱰᱮ ᱫᱚᱠᱚ ᱯᱷᱳᱴᱳᱭᱮᱫ ᱠᱚᱣᱟ ᱠᱚ ᱟᱹᱰᱤ ᱜᱟᱱ᱾ ᱱᱚᱜᱼᱚ ᱱᱚᱝᱠᱟ ᱛᱮᱯᱮ ᱧᱮᱞᱮᱫ ᱠᱚᱣᱟ ᱦᱟᱸᱜ, ᱱᱩᱠᱩ ᱧᱮᱞ ᱠᱚ ᱛᱟᱵᱚᱱ ᱯᱮ᱾ ᱱᱚᱝᱠᱟ ᱫᱚ ᱯᱩᱨᱟᱹ ᱦᱟᱱᱮ ᱱᱟᱣᱟ ᱤᱭᱟᱹ ᱠᱚ ᱧᱮᱞᱮᱫ ᱠᱚᱣᱟ᱾ ᱱᱚᱝᱠᱟ ᱫᱚ ᱯᱚᱦᱚ ᱫᱟᱲᱮ ᱦᱚᱲ ᱢᱮᱱᱟᱜ ᱠᱚᱣᱟ ᱦᱟᱱᱮ ᱦᱟᱱᱠᱟ ᱛᱮ᱾ ᱛᱤᱱᱟᱹᱜ ᱡᱷᱟᱹᱞ ᱟᱨᱦᱚᱸ ᱠᱚ ᱥᱮᱱᱚᱜ ᱠᱟᱱᱟ? ᱱᱚᱜᱼᱚ ᱱᱚᱝᱠᱟᱛᱮ ᱟᱹᱰᱤᱜᱟᱱ ᱯᱩᱦᱩ ᱴᱟᱲᱮ ᱠᱚ ᱦᱚᱲ ᱠᱟᱱᱟ ᱠᱚ, ᱱᱚᱝᱠᱟ ᱛᱮ ᱧᱮᱞ ᱠᱚ᱾ ᱱᱚᱝᱠᱟᱛᱮ ᱦᱟᱱᱮ ᱱᱚᱝᱠᱟᱛᱮ ᱩᱱᱠᱩ ᱠᱚ ᱛᱟᱲᱟᱢ᱾ ଏଇଟା ଗୋଟେ ଜାଗା, ସେପଟେ ଯୋଉ ଆମ ଭାଇଟା, ସେପଟେ ଗୋଟେ ଅଲଗା। ᱱᱚᱜᱼᱚ ᱱᱚᱝᱠᱟᱛᱮ, ᱱᱚᱜᱼᱚ ᱱᱚᱝᱠᱟ ᱛᱮᱜᱮ ᱧᱮᱞᱮᱫᱟ ᱠᱟᱱᱟ ᱯᱮ᱾ ᱱᱚᱰᱮ ᱫᱚ ᱱᱚᱰᱮ ᱱᱟᱦᱟᱜ ᱱᱚᱰᱮ ᱫᱚ᱾ ᱱᱚᱰᱮ ᱯᱮ ᱧᱮᱞ ᱫᱟᱲᱮᱭᱟᱜ ᱠᱟᱱᱟ, ᱱᱩᱠᱩ ᱠᱚ ᱱᱚᱝᱠᱟ ᱛᱮᱠᱚ ᱥᱮᱱᱚᱜ ᱠᱟᱱᱟ ᱠᱚ ᱱᱟᱦᱟᱜ᱾ ᱟᱨ ᱦᱟᱱᱟ ᱦᱟᱱᱛᱮ ᱫᱚ ᱱᱟᱦᱟᱜ ᱫᱟᱜ ᱞᱤᱸᱜᱤᱜ ᱠᱟᱱᱟ, ᱛᱚ ᱚᱱᱛᱮ ᱱᱟᱦᱟᱜ ᱢᱟᱲᱟᱝ ᱥᱮᱫ ᱤᱧ ᱥᱮᱱᱚᱜ ᱠᱟᱱᱟ, ᱚᱱᱛᱮ ᱤᱧ ᱫᱮᱠᱷᱟᱣ ᱟᱯᱮᱭᱟ ᱱᱟᱦᱟᱜ, ᱚᱱᱛᱮ ᱯᱮ ᱧᱮᱞ ᱫᱟᱲᱮᱭᱟᱜᱼᱟ ᱯᱮ᱾ ᱯᱩᱨᱟᱹ ᱯᱷᱳᱴᱳ ᱞᱟᱹᱜᱤᱫ ᱛᱮ ᱦᱚᱲ ᱯᱩᱨᱟᱹ ᱵᱷᱤᱲ ᱜᱮ ᱢᱮᱱᱟᱜ ᱟᱠᱟᱫ ᱠᱚᱣᱟ᱾ ᱛᱟᱲᱟᱢ ᱞᱟᱹᱜᱤᱫ ᱛᱮ ᱦᱚᱸ ᱡᱟᱭᱜᱟ ᱵᱟᱢ ᱧᱟᱢᱟ, ᱚᱱᱠᱟ ᱚᱥᱩᱵᱤᱫᱷᱟ ᱦᱩᱭᱩᱜ ᱠᱟᱱᱟ ᱱᱚᱰᱮ᱾ ᱱᱚᱛᱮ ᱨᱮᱫᱚ ᱪᱮᱫ ᱦᱚᱸ ᱵᱟᱹᱪᱩᱜ ᱟᱹᱱᱤᱡ, ᱱᱚᱛᱮ ᱫᱚ ᱠᱷᱟᱹᱞᱤ